ᱡᱚᱦᱟᱨ ᱥᱟᱱᱟᱢ ᱠᱚᱜᱮ᱾ ᱪᱟᱞᱟᱣᱮᱱ 7 ᱮᱯᱨᱤᱞ 2019, ᱜᱚᱝᱜᱟᱨᱟᱢᱯᱩᱨ ᱨᱚᱵᱤᱱᱫᱨᱚ ᱵᱷᱚᱵᱚᱱ ᱨᱮ ᱣᱟᱨᱞᱰ ᱴᱨᱟᱰᱤᱥᱚᱱᱟᱞ ᱥᱳᱛᱳᱠᱟᱱ ᱠᱮᱨᱟᱴᱮ ᱯᱷᱮᱰᱟᱨᱮᱥᱚᱱ ᱯᱟᱦᱴᱟ ᱠᱷᱚᱱ 29th district karate championship programme ᱦᱩᱭᱮᱱᱟ᱾ ᱛᱚ ᱤᱧ ᱦᱚᱸ ᱠᱤᱪᱷᱩ ᱢᱟᱱᱛᱷ ᱦᱩᱭᱱᱟ ᱟᱨᱠᱤ ᱠᱮᱨᱟᱴᱮᱧ ᱪᱮᱫ ᱫᱟ᱾ ᱡᱟᱥᱴ ᱢᱤᱫᱴᱮᱱ ᱮᱠᱡᱟᱢ ᱮᱢ ᱦᱩᱭ ᱠᱟᱱᱟ᱾ ᱛᱚ ᱤᱧᱟᱹᱜ ᱫᱚ ᱭᱮᱞᱳ ᱵᱮᱞᱴ ᱯᱨᱮᱡᱮᱱᱴᱞᱤ᱾ ᱛᱚ ᱠᱮᱨᱟᱴᱮ ᱪᱮᱫ ᱛᱟᱭᱚᱢ ᱱᱤᱭᱟᱹᱜᱮ ᱤᱧᱟᱹᱜ ᱯᱷᱟᱥᱴ ᱴᱟᱭᱤᱢ ᱡᱟᱦᱟᱱᱟᱜ ᱠᱚᱢᱯᱤᱴᱤᱥᱚᱱ ᱨᱮ ᱯᱟᱨᱴᱤᱥᱤᱯᱮᱴ ᱫᱚ᱾ ᱛᱚ ᱚᱱᱟᱛᱮ ᱟᱹᱰᱤ ᱢᱚᱡᱽ ᱟᱨ ᱟᱹᱰᱤ ᱨᱟᱹᱥᱠᱟᱹᱧ ᱵᱩᱡᱷᱟᱹᱣ ᱠᱮᱫᱟ ᱚᱱᱟ ᱠᱚᱢᱯᱤᱴᱤᱥᱚᱱ ᱮᱴᱮᱱᱰ ᱠᱟᱛᱮ᱾ ᱚᱸᱰᱮ ᱠᱟᱛᱟ ᱟᱨ ᱠᱩᱢᱤᱛ ᱢᱮᱱᱫᱚ ᱯᱷᱟᱭᱤᱴ ᱨᱮᱭᱟᱜ ᱠᱚᱢᱯᱤᱴᱤᱥᱚᱱ ᱢᱮᱱᱞᱤ ᱛᱟᱦᱮᱸ ᱠᱟᱱᱟ᱾ ᱛᱚ ᱚᱸᱰᱮ ᱤᱧ ᱟᱨ ᱤᱧ ᱵᱚᱠᱚᱧ ᱪᱟᱞᱟᱣ ᱞᱮᱱᱟᱞᱤᱧ ᱱᱚᱸᱰᱮ ᱠᱷᱚᱱ᱾ ᱛᱚ ᱵᱚᱠᱚᱧ ᱟᱨ ᱤᱧ ᱠᱩᱢᱤᱛ ᱠᱟᱛᱟ ᱵᱟᱱᱟᱨ ᱨᱮᱜᱮ ᱞᱤᱧ ᱮᱴᱮᱱᱰ ᱞᱮᱫᱟ, ᱢᱮᱱᱠᱷᱟᱱ ᱵᱟᱹᱵᱩ ᱫᱚ ᱠᱟᱛᱟ ᱨᱮ ᱥᱮᱠᱮᱱᱰ ᱴᱷᱟᱶ ᱟᱨ ᱤᱧ ᱫᱚ ᱠᱟᱛᱟ ᱟᱨ ᱯᱷᱟᱭᱤᱴ ᱵᱟᱱᱟᱨ ᱨᱮᱜᱮ ᱥᱮᱠᱮᱱᱰ ᱴᱷᱟᱶ ᱤᱧ ᱦᱟᱢᱮᱴ ᱠᱟᱫᱟ᱾ ᱱᱚᱣᱟ ᱢᱮᱰᱮᱞ, ᱢᱮᱰᱮᱞ ᱠᱚ ᱮᱢ ᱮᱱᱟ᱾ ᱤᱧᱟᱹᱜ ᱵᱟᱨᱭᱟ ᱟᱨ ᱵᱟᱵᱟ ᱢᱤᱫᱴᱮᱱ, ᱯᱮᱭᱟ᱾ ᱛᱚ ᱟᱹᱰᱤ ᱨᱟᱹᱥᱠᱟᱹ, ᱟᱹᱰᱤ ᱮᱠᱥᱟᱭᱴᱮᱰ ᱤᱧ ᱵᱩᱡᱷᱟᱹᱣ ᱠᱮᱫᱟ᱾ ᱛᱚ ᱚᱱᱟᱜᱮ ᱤᱧᱟᱹᱜ, ᱤᱧ ᱠᱚᱱᱴᱤᱱᱤᱭᱩᱥᱞᱤ ᱯᱮ ᱦᱚᱲ ᱥᱟᱛᱮ ᱤᱧ ᱯᱷᱟᱭᱤᱴ ᱞᱮᱱᱟ᱾ ᱛᱚ ᱞᱟᱥᱴ ᱡᱟᱦᱟᱸ ᱯᱷᱟᱭᱤᱴ ᱛᱟᱦᱮᱸ ᱠᱟᱱᱟ, ᱚᱸᱰᱮ ᱛᱷᱚᱲᱟ ᱮᱱᱟᱨᱡᱤ ᱞᱮᱥ ᱜᱮ, ᱮᱱᱟᱨᱡᱤ ᱠᱚᱢ ᱜᱤᱧ ᱵᱩᱡᱷᱟᱹᱣ ᱞᱮᱫᱟ, ᱚᱱᱟᱛᱮ ᱯᱷᱟᱭᱤᱴ ᱛᱷᱚᱲᱟ ᱰᱷᱤᱞᱟᱹᱣ ᱧᱚᱜ ᱦᱩᱭ ᱞᱮᱱᱟ᱾ ᱡᱟᱭᱦᱳᱠ, ᱛᱚ ᱯᱷᱟᱨᱥᱴ ᱦᱳᱣᱟᱭᱤᱴ ᱵᱮᱞᱴ ᱥᱟᱞᱟᱜ, ᱥᱮᱠᱮᱱᱰ ᱵᱨᱟᱣᱩᱱ ᱵᱮᱞᱴ ᱥᱟᱞᱟᱜ ᱟᱨ ᱛᱷᱟᱨᱰ ᱜᱨᱤᱱ ᱵᱮᱞᱴ ᱥᱟᱞᱟᱜ ᱤᱧ ᱯᱷᱟᱭᱤᱴ ᱞᱮᱱᱟ᱾ ᱛᱚ ᱦᱳᱣᱟᱭᱤᱴ ᱵᱮᱞᱴ ᱥᱟᱞᱟᱜ ᱟᱨ ᱵᱨᱟᱣᱩᱱ ᱵᱮᱞᱴ ᱥᱟᱞᱟᱜ ᱡᱟᱦᱟᱸ ᱯᱷᱟᱭᱤᱴ ᱦᱩᱭ ᱞᱮᱱᱟ, ᱢᱟᱱᱮ ᱡᱟᱦᱟᱸ ᱨᱮᱧ ᱣᱤᱱ ᱞᱮᱱᱟ, ᱚᱱᱟ ᱵᱷᱤᱰᱤᱭᱳ ᱛᱮᱦᱮᱧ ᱟᱯᱮ ᱥᱟᱢᱟᱝ ᱨᱮᱧ ᱥᱚᱫᱚᱨ ᱮᱫᱟ᱾ ᱛᱚ ᱚᱸᱰᱮ ᱥᱟᱱᱟᱢ ᱠᱚᱨᱮ ᱜᱮ ᱤᱧ ᱫᱚ ᱟᱠᱟ, ᱢᱟᱱᱮ ᱯᱷᱟᱭᱤᱴ ᱨᱮ ᱟᱠᱟ ᱟᱨ ᱟᱣ ᱛᱟᱦᱮᱱᱟ, ᱛᱚ ᱤᱧ ᱫᱚ ᱟᱠᱟ ᱨᱤᱧ ᱯᱷᱟᱭᱤᱴ ᱞᱮᱱᱟ, ᱢᱮᱱᱫᱚ ᱨᱮᱰ᱾ ᱟᱣ ᱫᱚ ᱵᱞᱩ ᱟᱨ ᱟᱠᱟ ᱫᱚ ᱨᱮᱰ, ᱤᱧ ᱫᱚ ᱨᱮᱰ ᱨᱮᱧ ᱛᱟᱦᱮᱸ ᱠᱟᱱᱟ᱾ ᱛᱚ ᱚᱱᱟ ᱵᱷᱤᱰᱤᱭᱳ ᱜᱮ, ᱚᱱᱟ ᱯᱷᱟᱭᱤᱴ ᱜᱮ ᱫᱮᱞᱟ ᱵᱚᱱ ᱧᱮᱞ ᱠᱟᱜ ᱞᱮᱜᱮ᱾ ᱦᱚᱨᱥᱤᱛᱟ ᱥᱚᱨᱢᱟ, ᱟᱠᱟ᱾ ᱚᱝᱠᱤᱛᱟ ᱫᱟᱥ, ᱟᱠᱟ᱾ ᱯᱨᱤᱭᱟᱝᱠᱟ ᱨᱚᱭ, ᱟᱣ᱾ আমি আর তুই পারবি। এ হচ্ছে নিয়াতের টিমে থাকে। না, আমি আর Yes, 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 yes. False not, false not, false not. মার একটা, ইয়েস, ইয়েস। ᱛᱚ ᱱᱤᱭᱟᱹ ᱜᱮ ᱛᱟᱦᱮᱸ ᱠᱟᱱᱟ ᱤᱧᱟᱹᱜ ᱯᱷᱟᱥᱴ ᱴᱩᱨᱱᱟᱢᱮᱱᱴ ᱯᱷᱟᱭᱤᱴ᱾ ᱛᱚ ᱪᱮᱫ ᱞᱮᱠᱟ ᱵᱚᱱ ᱵᱩᱡᱷᱟᱹᱣ ᱠᱮᱫᱟ, ᱠᱚᱢᱮᱱᱴ ᱠᱟᱛᱮ ᱵᱚᱱ ᱵᱟᱰᱟᱭ ᱦᱚᱪᱚᱭ ᱢᱟ᱾ ᱤᱧ ᱫᱚ ᱟᱹᱰᱤ ᱢᱟᱱᱮ ᱮᱠᱥᱟᱭᱴᱮᱰ ᱜᱤᱧ ᱛᱟᱦᱮᱸ ᱠᱟᱱᱟ᱾ ᱛᱚ ᱡᱟᱭᱦᱳᱠ, ᱥᱟᱱᱟᱢ ᱵᱚᱭᱦᱟ ᱢᱤᱥᱨᱟ ᱠᱚᱴᱷᱮᱱ ᱤᱧᱟᱹᱜ ᱱᱮᱦᱚᱨ, ᱟᱵᱚ ᱦᱚᱸ ᱡᱚᱛᱚ ᱦᱚᱲ ᱢᱟᱱᱮ ᱠᱮᱨᱟᱴᱮ ᱪᱮᱪᱮᱫ ᱞᱟᱹᱠᱛᱤ ᱠᱟᱱᱟ᱾ ᱡᱟᱦᱟᱸᱭ ᱡᱟᱦᱟᱸ ᱨᱮ ᱡᱟᱦᱟᱸᱴᱟᱜ ᱥᱴᱟᱭᱤᱞ ᱠᱚ ᱪᱮᱫ, ᱡᱟᱦᱟᱸ ᱵᱨᱟᱧᱪ ᱢᱮᱱᱟᱜᱼᱟ, ᱚᱸᱰᱮ ᱮᱰᱢᱤᱥᱚᱱ ᱦᱟᱛᱟᱣ ᱞᱮᱠᱷᱟᱱ ᱟᱹᱰᱤ ᱱᱟᱯᱟᱭᱟ᱾ ᱚᱸᱰᱮ ᱤᱧ ᱟᱨ ᱵᱚᱠᱚᱧ ᱥᱟᱵ ᱠᱟᱛᱮ ᱴᱳᱴᱟᱞ, ᱳ, ᱢᱤᱫ ᱜᱷᱟᱹᱲᱤ, ᱚᱸᱰᱮ ᱴᱳᱴᱟᱞ 280 ᱡᱚᱱ ᱥᱴᱩᱰᱮᱱᱴ ᱠᱚ ᱛᱟᱦᱮᱸ ᱠᱟᱱᱟ᱾ ᱩᱱᱠᱩ ᱢᱚᱫᱽᱫᱷᱮ ᱨᱮ ᱵᱚᱭᱮᱡᱽ ᱳᱱᱞᱤ 35, ᱟᱨ ᱟᱵᱚ ᱜᱟᱨᱞᱥ ᱫᱚ 245 ᱡᱚᱱ ᱞᱮ ᱛᱟᱦᱮᱸ ᱠᱟᱱᱟ᱾ ᱛᱚ ᱩᱱᱠᱩ ᱢᱚᱫᱽᱫᱷᱮ ᱨᱮ ᱯᱩᱱᱭᱟᱹ ᱦᱚᱲ ᱜᱤᱫᱽᱨᱟᱹ ᱞᱮ ᱛᱟᱦᱮᱸ ᱠᱟᱱᱟ, ᱤᱧ, ᱵᱚᱠᱚᱧ ᱟᱨ ᱚᱸᱰᱮ ᱜᱚᱝᱜᱟᱨᱟᱢᱯᱩᱨ ᱨᱮᱱ ᱜᱮ, ᱜᱚᱝᱜᱟᱨᱟᱢᱯᱩᱨ ᱥᱮ ᱵᱟᱞᱩᱨᱜᱷᱟᱴ ᱚᱱᱟ ᱥᱟᱭᱤᱰ ᱨᱮᱱ ᱜᱮ, ᱫᱤᱯᱟ ᱢᱟᱨᱰᱤ ᱟᱨ ᱨᱩᱢᱤ ᱴᱩᱰᱩ᱾ ᱛᱚ ᱩᱱᱠᱤᱱ ᱦᱚᱸ ᱟᱹᱰᱤ ᱱᱟᱯᱟᱭ ᱠᱤᱱ ᱯᱟᱨᱯᱷᱚᱨᱢ ᱞᱮᱫᱟ ᱚᱸᱰᱮ, ᱯᱷᱟᱭᱤᱴ ᱠᱩᱢᱤᱛ ᱠᱟᱛᱟ ᱵᱟᱱᱟᱨ ᱜᱮ᱾ ᱛᱚ ᱟᱨᱦᱚᱸ ᱱᱚᱝᱠᱟ ᱡᱟᱛᱮ ᱦᱚᱲ ᱜᱤᱫᱽᱨᱟᱹ ᱦᱚᱸ ᱱᱚᱣᱟ, ᱥᱟᱱᱛᱟᱲ ᱠᱚᱦᱚᱸ ᱱᱚᱣᱟ ᱠᱮᱨᱟᱴᱮ ᱥᱮ ᱱᱚᱝᱠᱟ ᱯᱷᱤᱡᱤᱠᱟᱞᱤ ᱨᱮ ᱤᱱᱵᱷᱚᱞᱵᱷ ᱵᱚᱱ ᱛᱟᱦᱮᱱ ᱢᱟ᱾ ᱛᱚ ᱱᱚᱣᱟ ᱜᱮ ᱟᱨᱫᱟᱥ ᱤᱧ ᱫᱚᱦᱚ ᱠᱮᱫᱟ᱾ ᱟᱨ ᱪᱮᱱᱮᱞ ᱥᱟᱵᱥᱠᱨᱟᱭᱤᱵ ᱟᱞᱚ ᱵᱚᱱ ᱦᱤᱲᱤᱧ ᱢᱟ, ᱟᱨ ᱚᱱᱟ ᱵᱮᱞ ᱟᱭᱠᱚᱱ ᱵᱚᱱ ᱠᱚᱴᱟᱵ ᱛᱚᱨᱟᱭ ᱢᱟ᱾